ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱦᱩᱭᱩᱜ ᱠᱟᱱᱟ ᱰᱟᱠ ᱠᱟᱱᱟ, ᱤᱱᱟᱹ ᱦᱚᱛᱮᱡ ᱛᱮ ᱟᱲᱟᱜ ᱥᱤᱫ ᱞᱮ ᱛᱩᱫ ᱟᱠᱟᱱᱟ ᱟᱞᱮ᱾ ᱢᱟᱱᱮ ᱩᱱᱠᱤᱱ ᱠᱤᱱ ᱧᱮᱞ ᱠᱮᱫ ᱠᱤᱱᱟᱹᱧ, ᱤᱧ ᱫᱟᱫᱟ ᱛᱟᱹᱠᱤᱱ ᱨᱮᱱ ᱠᱩᱲᱤ ᱜᱤᱫᱽᱨᱟᱹ, ᱤᱱᱟᱹ ᱦᱚᱛᱮᱡ ᱛᱮᱧ ᱞᱟᱹᱭᱫᱟ ᱪᱚᱞᱚ ᱤᱧ ᱦᱚᱸᱧ ᱪᱟᱞᱟᱣ ᱞᱮᱱ ᱜᱮ ᱟᱹᱵᱤᱱ ᱥᱟᱶ, ᱥᱮ ᱵᱤᱱ ᱪᱟᱞᱟᱜ ᱠᱟᱱᱟ ᱤᱧ ᱦᱚᱸᱧ ᱪᱟᱞᱟᱜᱼᱟ ᱪᱚᱞᱚ᱾ ᱟᱨ ᱛᱮᱦᱮᱧ ᱫᱚ 12 ᱨᱚᱠᱚᱢᱟᱜ ᱟᱲᱟᱜ ᱠᱚ ᱡᱚᱢᱟ, ᱤᱱᱟᱹ ᱦᱚᱛᱮᱡ ᱛᱮ ᱪᱟᱞᱟᱣ᱾ ᱟᱨ ᱮᱢᱱᱤ ᱛᱮᱜᱮ ᱟᱛᱳ ᱯᱟᱲᱟ ᱨᱮᱫᱚ ᱯᱮ ᱵᱟᱲᱟᱭ ᱜᱮᱭᱟ, ᱢᱟᱱᱮ ᱠᱷᱮᱛ ᱥᱮᱫ ᱪᱟᱞᱟᱣ ᱞᱮᱱᱠᱷᱟᱱ ᱜᱮ ᱟᱲᱟᱜ ᱫᱚ ᱜᱟᱫᱟ ᱧᱟᱢᱚᱜᱼᱟ᱾ ᱛᱩᱯᱩᱱ ᱢᱮ᱾ ᱱᱤᱛᱚᱜ ᱫᱚ ᱯᱳᱭᱞᱳ ᱟᱲᱟᱜ ᱤᱧ ᱵᱚᱱᱤ ᱠᱮᱫᱟ ᱟᱨᱠᱤ, ᱢᱤᱫᱴᱮᱱ ᱟᱲᱟᱜ ᱤᱧ ᱧᱟᱢ ᱠᱟᱫᱟ, ᱚᱱᱟ ᱛᱮᱜᱮᱧ ᱵᱚᱱᱤ ᱠᱮᱫᱟ᱾ ᱫᱤᱭᱮ ᱟᱥᱛᱮ ᱟᱥᱛᱮ ᱛᱮ ᱯᱟᱸᱡᱟᱭ ᱦᱩᱭᱩᱜᱼᱟ ᱟᱨᱦᱚᱸ ᱟᱲᱟᱜ᱾ ᱛᱮᱦᱮᱧ ᱫᱚ ᱰᱟᱠ ᱠᱟᱱᱟ, ᱤᱱᱟᱹ ᱦᱚᱛᱮᱡ ᱛᱮ ᱟᱲᱟᱜ ᱥᱤᱫ ᱞᱮ ᱦᱮᱡ ᱟᱠᱟᱱᱟ᱾ ᱟᱨ ᱚᱠᱚᱭ ᱠᱚ ᱛᱤᱱᱟᱹᱜ ᱜᱟᱱ ᱟᱲᱟᱜ ᱯᱮ ᱡᱚᱢ ᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱫᱚ ᱱᱤᱛᱚᱜ ᱫᱚ ᱢᱤᱫᱴᱮᱱ ᱟᱲᱟᱜ ᱜᱮᱞᱮ ᱧᱟᱢ ᱟᱠᱟᱫᱟ, ᱱᱚᱣᱟ ᱜᱚᱭᱞᱟ ᱜᱟᱹᱫᱷᱟᱹᱨᱤ᱾ ᱱᱚᱛᱮ ᱫᱚ ᱜᱚᱭᱞᱟ ᱜᱟᱹᱫᱷᱟᱹᱨᱤ ᱠᱚ ᱞᱟᱹᱭᱟ᱾ ᱱᱚᱣᱟ ᱟᱲᱟᱜ ᱚᱠᱟ ᱥᱮᱫ ᱪᱮᱫ ᱠᱚ ᱞᱟᱹᱭᱟ, ᱠᱚᱢᱮᱱᱴ ᱠᱟᱛᱮ ᱢᱤᱛᱟᱹᱧ ᱯᱮ᱾ ᱟᱨ ᱞᱮ ᱯᱟᱸᱡᱟᱭᱮᱫᱟ ᱪᱮᱫ ᱟᱲᱟᱜ ᱠᱚᱞᱮ ᱧᱟᱢᱟ᱾ ᱫᱮ, ᱟᱹᱜᱩᱭ ᱢᱮ᱾ ᱱᱤᱭᱟᱹ ᱫᱚ ᱟᱨ ᱢᱤᱫᱴᱮᱱ ᱟᱲᱟᱜ ᱠᱟᱱᱟ, ᱠᱟᱱᱟ ᱟᱲᱟᱜ᱾ ᱡᱟᱹᱱᱤ ᱤᱧ ᱫᱚ ᱵᱟᱹᱧ ᱡᱚᱢ ᱟᱠᱟᱫᱟ ᱠᱟᱱᱟ ᱟᱲᱟᱜ᱾ ᱥᱤᱵᱤᱞᱟ ᱦᱮᱱᱟ? ᱦᱮᱸ᱾ ᱵᱮᱥᱤ ᱵᱟᱹᱧ ᱤᱫᱤᱭᱟ, ᱱᱚᱣᱟ ᱠᱚᱫᱚ ᱵᱟᱨᱭᱟ ᱜᱟᱱ, ᱢᱟᱱᱮ ᱢᱮᱥᱟᱢᱤᱥᱤ᱾ ᱤᱧ ᱢᱟ ᱪᱮᱫ ᱠᱚᱪᱚ ᱵᱟᱭ ᱡᱚᱢᱟ, ᱤᱱᱟᱹ ᱦᱚᱛᱮᱡ ᱛᱮ ᱠᱚᱢ ᱧᱚᱜ᱾ ᱟᱨ ᱢᱤᱫᱴᱮᱱ ᱟᱲᱟᱜ ᱤᱧ ᱧᱟᱢ ᱟᱠᱟᱫᱟ᱾ ᱱᱤᱭᱟᱹ ᱫᱚ ᱴᱷᱩᱭᱟᱹ ᱟᱲᱟᱜ᱾ ᱱᱚᱣᱟ ᱫᱚ ᱦᱚᱪᱪᱷᱮ ᱯᱮ ᱱᱚᱢᱵᱚᱨ ᱟᱲᱟᱜ ᱠᱟᱱᱟ ᱟᱨᱠᱤ, ᱯᱮᱭᱟ ᱞᱮ ᱧᱟᱢ ᱠᱮᱫᱟ ᱱᱤᱭᱟᱹ ᱠᱷᱚᱱ ᱜᱮ᱾ ᱠᱩᱯᱤ ᱟᱲᱟᱜ, ᱜᱚᱭᱞᱟ ᱜᱟᱹᱫᱷᱟᱹᱨᱤ ᱟᱲᱟᱜ, ᱠᱟᱱᱟ ᱟᱲᱟᱜ, ᱢᱟᱱᱮ ᱯᱩᱱᱭᱟᱹ᱾ ᱟᱨ ᱦᱤᱥᱟᱹᱵ ᱨᱮᱫᱚ ᱢᱟᱱᱮ ᱠᱚ ᱞᱟᱹᱭᱟ 12ᱴᱤ ᱟᱲᱟᱜ ᱡᱚᱢ ᱦᱩᱭᱩᱜᱼᱟ, ᱟᱫᱚ ᱛᱤᱱᱟᱹᱜ ᱜᱟᱱ ᱞᱮ ᱧᱟᱢ ᱮᱫᱟ ᱱᱟᱜ ᱠᱷᱟᱱ, ᱦᱮᱸ ᱵᱟᱝ? ᱦᱩᱭ ᱠᱟᱱᱟ᱾ ᱜᱤᱢᱟᱹ ᱟᱲᱟᱜ ᱠᱟᱱᱟ, ᱚᱱᱮ ᱟᱹᱞᱩ ᱟᱛᱮ ᱠᱚ ᱩᱛᱩᱭ ᱜᱮᱭᱟ, ᱫᱚᱢᱮ ᱦᱟᱲᱦᱟᱫ ᱜᱮ ᱵᱩᱡᱷᱟᱹᱜᱼᱟ ᱱᱚᱣᱟ ᱫᱚ᱾ ᱱᱤᱭᱟᱹ ᱵᱟᱨ ᱯᱮ ᱰᱟᱹᱨ, ᱵᱮᱥᱤ ᱫᱚ ᱵᱟᱝ, ᱢᱟᱱᱮ ᱡᱷᱚᱛᱚ ᱜᱮ ᱠᱚᱢ ᱠᱚᱢ ᱠᱟᱛᱮ ᱞᱮ ᱤᱫᱤᱭᱮᱫᱟ, ᱵᱮᱥᱤ ᱠᱟᱛᱮ ᱫᱚ ᱵᱟᱞᱮ ᱤᱫᱤᱭᱮᱫᱟ᱾ ᱟᱨ ᱱᱤᱭᱟᱹ ᱫᱚ ᱟᱞᱮ ᱥᱮᱫ ᱫᱚᱠᱚ ᱢᱮᱛᱟᱜᱼᱟ ᱪᱟᱠᱟᱢᱰᱤ ᱟᱲᱟᱜ, ᱢᱟᱱᱮ ᱦᱟᱲᱟᱢ ᱟᱠᱟᱱᱟ, ᱛᱟᱹᱣ ᱵᱟᱨᱭᱟ ᱯᱮᱭᱟ ᱥᱟᱠᱟᱢᱤᱧ ᱥᱤᱫ ᱮᱫᱟ᱾ ᱦᱚᱸᱜᱼᱚ ᱱᱚᱣᱟ ᱴᱩᱠᱩ ᱜᱮ, ᱡᱩᱫᱤ ᱠᱩᱪᱤ ᱠᱩᱪᱤ ᱤᱧ ᱧᱟᱢᱟ ᱥᱤᱫᱟᱹᱧ, ᱵᱟᱝᱠᱷᱟᱱ ᱵᱟᱹᱧ ᱥᱤᱫᱟ᱾ ᱦᱟᱲᱟᱢ ᱟᱠᱟᱱᱟ ᱫᱟᱨᱮ ᱜᱮ ᱯᱩᱨᱟᱹ᱾ ᱟᱨ ᱱᱤᱭᱟᱹ ᱫᱚ ᱤᱧ ᱵᱟᱵᱟ ᱛᱟᱹᱠᱤᱱᱟᱜ ᱠᱟᱞᱞᱟ ᱠᱷᱮᱛ ᱠᱟᱱᱟ᱾ ᱥᱮᱛᱟᱜ ᱵᱮᱲᱟ ᱜᱮ ᱜᱚᱫ ᱠᱚ ᱦᱮᱡ ᱞᱮᱱᱟ᱾ ᱠᱟᱞᱞᱟ ᱟᱲᱟᱜ ᱵᱤᱥ ᱠᱟᱜ ᱛᱮᱜᱮ ᱥᱮ ᱪᱤᱠᱟᱹ ᱠᱟᱫᱟ ᱦᱚᱞᱟ ᱜᱮ᱾ ᱵᱤᱥ ᱡᱟ ᱧᱮᱞᱚᱜ ᱠᱟᱱᱟ, ᱚᱱᱟ ᱥᱟᱠᱟᱢ ᱫᱚ ᱯᱩᱨᱟᱹ ᱵᱩᱡᱷᱟᱹᱜ ᱠᱟᱱᱟ ᱵᱤᱥ ᱞᱟᱴᱷᱟ ᱢᱮᱱᱟᱜᱼᱟ᱾ ᱱᱚᱣᱟ ᱫᱚ ᱥᱤᱫ ᱵᱟᱝ ᱜᱟᱱᱚᱜᱼᱟ᱾ ᱦᱚᱞᱟ ᱢᱟᱦᱫᱮᱨ ᱜᱮᱠᱤᱱ ᱮᱢ ᱠᱟᱣᱫᱟ᱾ ᱢᱟᱱᱮ ᱡᱟ ᱵᱤᱥ ᱠᱚ ᱮᱢ ᱠᱟᱣᱫᱟ, ᱵᱚᱛᱚᱨ ᱜᱮ ᱡᱚᱢ ᱦᱚᱸ᱾ ᱯᱩᱨᱟᱹ ᱥᱟᱠᱟᱢ ᱨᱮ ᱥᱩᱫᱷᱟᱹ ᱵᱩᱡᱷᱟᱹᱜ ᱠᱟᱱᱟ, ᱮᱠᱫᱚᱢ ᱯᱩᱸᱰ ᱜᱮ ᱧᱮᱞᱚᱜ ᱠᱟᱱᱟ᱾ ᱱᱚᱸᱰᱮᱱᱟᱜ ᱫᱚ ᱡᱟᱹᱱᱤᱡ ᱵᱟᱠᱚ ᱜᱚᱫ ᱠᱟᱫᱟ, ᱦᱟᱱᱟ ᱦᱟᱱᱛᱮ ᱨᱮ ᱟᱨᱚ ᱢᱟᱪᱟ ᱢᱮᱱᱟᱜ ᱛᱟᱠᱚᱣᱟ, ᱚᱱᱛᱮ ᱨᱮ ᱡᱟᱹᱱᱤᱡ ᱠᱚ ᱜᱚᱫ ᱠᱟᱫᱟ ᱥᱮᱛᱟᱜ ᱵᱮᱲᱟ᱾ ᱟᱨ ᱱᱤᱭᱟᱹ ᱫᱚ ᱤᱧ ᱢᱟ ᱛᱟᱹᱠᱤᱱᱟᱜ ᱠᱩᱯᱤ ᱠᱷᱮᱛ ᱠᱟᱱᱟ᱾ ᱤᱧ ᱫᱚ ᱵᱟᱹᱧ ᱦᱮᱡ ᱟᱠᱟᱱᱟ ᱢᱤᱫ ᱫᱤᱱ ᱦᱚᱸ ᱱᱚᱸᱰᱮ ᱦᱮᱡ ᱠᱟᱛᱮ ᱠᱩᱯᱤ ᱠᱷᱮᱛ, ᱛᱮᱦᱮᱧ ᱱᱟᱧ ᱦᱮᱡ ᱟᱠᱟᱱᱟ᱾ ᱵᱚᱞᱮ ᱠᱩᱯᱤ ᱠᱷᱮᱛ ᱡᱟ ᱞᱟᱸᱜᱟ ᱨᱚᱦᱚᱭ ᱛᱮ, ᱡᱟᱦᱟᱸᱭ ᱠᱚ ᱨᱚᱦᱚᱭᱟ ᱩᱱᱠᱩ ᱜᱮᱠᱚ ᱵᱩᱡᱟ᱾ ᱮᱠᱷᱚᱱᱳ ᱟᱹᱣᱨᱤ ᱵᱟᱦᱟᱜᱼᱟ, ᱚᱱᱟ ᱫᱚ ᱯᱷᱩᱞ ᱠᱚᱯᱤ ᱠᱟᱱᱟ᱾ ᱚᱱᱟ ᱢᱩᱪᱟᱹᱫ ᱠᱷᱚᱱ ᱱᱚᱣᱟ ᱢᱩᱪᱟᱹᱫ ᱜᱮ ᱨᱚᱦᱚᱭ ᱟᱠᱟᱱᱟ᱾ ᱛᱤᱱᱟᱹᱜ ᱪᱟᱥ, ᱪᱟᱥ ᱪᱟᱥ ᱛᱮᱢ ᱞᱟᱸᱜᱟ ᱪᱟᱵᱟᱜᱼᱟ᱾ ᱥᱟᱨᱟᱫᱤᱱ ᱪᱟᱥ ᱢᱮ, ᱢᱟᱴᱷ ᱨᱮ ᱠᱟᱹᱢᱤ ᱢᱮ᱾ ᱩᱱᱠᱤᱱ ᱠᱩᱸᱫᱽᱨᱤ ᱟᱲᱟᱜ ᱠᱤᱱ ᱥᱤᱫ ᱮᱫᱟ, ᱛᱤᱱᱟᱹᱜ ᱜᱟᱱ ᱠᱤᱱ ᱥᱤᱫ ᱮᱫᱟ᱾ ᱟᱨ ᱱᱤᱛᱚᱜ ᱞᱮ ᱦᱮᱡ ᱮᱱᱟ ᱠᱩᱸᱫᱽᱨᱤ ᱠᱷᱮᱛ᱾ ᱚᱸᱰᱮ ᱠᱩᱸᱫᱽᱨᱤ ᱟᱲᱟᱜ ᱢᱤᱫ ᱵᱟᱨ ᱞᱮ ᱤᱫᱤᱭᱟ, ᱫᱤᱭᱮ ᱠᱚᱸᱰᱷᱟ ᱟᱲᱟᱜ ᱢᱮᱱᱟᱜ ᱛᱟᱹᱠᱤᱱᱟ᱾ ᱟᱨ ᱴᱷᱮᱠᱟ ᱠᱚᱠᱚ ᱵᱟᱹᱜᱤ ᱦᱚᱴᱚ ᱠᱟᱣᱫᱟ, ᱫᱤᱱ ᱠᱟᱞᱞᱟ ᱜᱚᱫ ᱠᱚ ᱦᱤᱡᱩᱜ ᱠᱟᱱᱛᱮ᱾ ᱠᱩᱸᱫᱽᱨᱤ ᱠᱷᱮᱛ ᱨᱮᱱᱟᱜ ᱞᱟᱛᱟᱨ ᱧᱮᱞ ᱯᱮ, ᱛᱤᱱᱟᱹᱜ ᱯᱚᱨᱤᱥᱠᱟᱨ᱾ ᱞᱟᱦᱟᱛᱮ ᱛᱤᱱᱟᱹᱜ ᱠᱷᱟᱹᱯᱟᱹᱨᱤ ᱧᱟᱯᱟᱢ ᱤᱧ ᱵᱷᱟᱹᱭ ᱛᱟᱹᱞᱤᱧ ᱞᱤᱧ ᱜᱚᱫ ᱛᱟᱦᱮᱸᱫ᱾ ᱠᱩᱸᱫᱽᱨᱤ ᱛᱟᱢ, ᱠᱟᱞᱞᱟ ᱛᱟᱢ, ᱡᱟᱦᱟᱱᱟᱜ ᱜᱮ, ᱠᱷᱟᱹᱯᱟᱹᱨᱤ ᱪᱷᱟᱲᱟ ᱠᱟᱛᱷᱟ ᱜᱮ ᱵᱟᱹᱱᱩᱜ᱾ ᱱᱚᱣᱟ ᱨᱮᱦᱚᱸ ᱛᱤᱱᱟᱹᱜ ᱵᱤᱥ ᱠᱟᱣᱫᱟ ᱠᱤᱱ ᱱᱚᱜᱼᱚᱭ, ᱛᱚ ᱦᱟᱱᱟ ᱠᱷᱚᱱ ᱫᱚ ᱠᱚᱢ ᱧᱮᱞᱚᱜ ᱠᱟᱱᱟ᱾ ᱱᱚᱣᱟ ᱫᱚ ᱵᱟᱝᱠᱤᱱ ᱵᱤᱥ ᱠᱟᱣᱫᱟ ᱡᱟᱹᱱᱤᱡ᱾ ᱠᱤᱱ ᱵᱤᱥ ᱠᱟᱜ ᱜᱮ ᱪᱚ, ᱤᱧ ᱫᱚ ᱵᱟᱹᱧ ᱵᱟᱲᱟᱭᱟ᱾ ᱠᱟᱞᱞᱟ ᱟᱲᱟᱜ ᱫᱚ ᱟᱞᱚ ᱥᱮᱵᱤᱱ ᱥᱤᱫᱟ ᱟᱹᱵᱤᱱ ᱦᱚᱸ᱾ ᱵᱤᱥ ᱵᱤᱥ ᱧᱮᱞᱚᱜ ᱠᱟᱱᱟ᱾ ᱠᱚᱸᱰᱷᱟ ᱟᱲᱟᱜ ᱵᱟᱨᱭᱟ ᱯᱮᱭᱟ᱾ ᱠᱚᱸᱰᱷᱟ ᱫᱚ ᱚᱱᱟ ᱫᱷᱟᱨᱮ ᱫᱷᱟᱨᱮ ᱛᱮᱠᱤᱱ ᱨᱚᱦᱚᱭ ᱟᱠᱟᱫᱟ᱾ ᱚᱱᱟ ᱨᱮᱜᱮ ᱱᱟᱹᱲᱤ ᱠᱟᱱᱟ᱾ ᱛᱟᱭ ᱛᱚ᱾ ᱠᱚᱸᱰᱷᱟ ᱵᱟᱦᱟᱧ ᱤᱫᱤᱭᱟ᱾ ᱱᱤᱭᱟᱹ ᱫᱚ ᱯᱩᱨᱩᱥ ᱯᱷᱩᱞ ᱠᱟᱱᱟ᱾ ᱠᱚᱸᱰᱷᱟ ᱨᱮᱱᱟᱜ ᱡᱟᱹᱞᱤ ᱜᱮ ᱢᱤᱫᱴᱮᱱ ᱦᱚᱸ ᱵᱟᱹᱱᱩᱜᱼᱟ᱾ ᱞᱟᱹᱭ ᱢᱮ᱾ ᱫᱚᱢᱮ ᱡᱚ ᱠᱟᱱᱟ ᱱᱚᱰᱮ ᱫᱚ᱾ ᱠᱚᱸᱰᱷᱟ ᱟᱲᱟᱜ ᱛᱤᱱᱟᱹᱜ ᱵᱚᱲᱚ ᱵᱚᱲᱚᱣᱟᱜ᱾ ᱢᱤᱫᱴᱮᱡ ᱠᱷᱮᱛ ᱨᱮ ᱮᱛᱚ ᱟᱲᱟᱜ ᱞᱮ ᱧᱟᱢ ᱠᱟᱫᱟ, ᱫᱟᱹᱲ ᱞᱮ ᱞᱟᱹᱭᱫᱟ, ᱫᱟᱹᱲ ᱜᱮ ᱵᱟᱞᱮ ᱫᱟᱹᱲ ᱮᱫᱟ᱾ ᱚᱱᱛᱮ ᱞᱮ ᱛᱟᱲᱟᱢ ᱟᱠᱟᱫᱟ, ᱚᱲᱟᱜ ᱞᱮ ᱪᱟᱞᱟᱜ ᱠᱟᱱᱟ᱾ ᱢᱚᱴᱟᱢᱩᱴᱤ ᱯᱨᱟᱭ ᱜᱮ ᱟᱲᱟᱜ ᱥᱤᱫ ᱦᱩᱭᱮᱱ ᱛᱟᱞᱮᱭᱟ᱾ ᱩᱱᱠᱤᱱ ᱫᱚ ᱮᱠᱷᱚᱱᱳ ᱪᱮᱫ ᱟᱲᱟᱜ ᱠᱚᱪᱚ ᱠᱤᱱ ᱥᱤᱫ ᱤᱫᱤᱭᱮᱫᱟ᱾ ᱪᱮᱫ ᱟᱲᱟᱜ ᱮᱢ ᱥᱤᱫᱟ? ᱯᱚᱞᱞᱟ, ᱯᱚᱞᱞᱟ᱾ ᱤᱧ ᱢᱤᱫᱴᱮᱡ ᱥᱟᱠᱟᱢᱤᱧ ᱛᱤᱭᱟ, ᱯᱚᱞᱞᱟ᱾ ᱱᱚᱝᱨᱟ ᱯᱚᱞᱞᱟ ᱜᱩᱨᱤᱡ ᱨᱮᱠᱚ ᱨᱚᱦᱚᱭ ᱠᱟᱫᱟ᱾ ᱤᱧ ᱢᱤᱫᱴᱮᱡ ᱥᱟᱠᱟᱢᱤᱧ ᱥᱤᱫ ᱠᱮᱫᱟ, ᱵᱮᱥᱤ ᱫᱚ ᱵᱟᱝ, ᱯᱚᱞᱞᱟ, ᱦᱟᱲᱦᱟᱫᱼᱟ ᱯᱚᱞᱞᱟ ᱦᱚᱸ᱾ ᱪᱟ ᱱᱚᱰᱮ ᱠᱩᱞᱢᱤ ᱟᱲᱟᱜ, ᱵᱟᱵᱟᱨᱮ, ᱢᱚᱴᱟ ᱢᱚᱴᱟ ᱟᱲᱟᱜ ᱟᱠᱟᱱ ᱢᱮᱱᱟᱜᱼᱟ᱾ ᱱᱚᱰᱮ ᱠᱷᱚᱱ ᱞᱮ ᱤᱫᱤᱭᱟ ᱢᱤᱫ ᱵᱟᱨ ᱰᱟᱹᱨ᱾ ᱵᱟᱞᱮ ᱵᱟᱞᱮ ᱧᱮᱞ ᱛᱮ ᱤᱫᱤ ᱦᱩᱭᱩᱜᱼᱟ᱾ ᱫᱚᱢᱮ ᱦᱟᱲᱟᱢ ᱦᱟᱲᱟᱢ ᱧᱮᱞᱚᱜ ᱠᱟᱱᱟ, ᱵᱚᱲᱚ ᱵᱚᱲᱚᱣᱟᱜ᱾ ᱟᱨ ᱱᱚᱣᱟ ᱠᱩᱞᱢᱤ ᱫᱚ ᱥᱤᱵᱤᱞᱟ, ᱦᱮᱸ ᱵᱟᱝ ᱥᱮ? ᱦᱮᱸ ᱛᱚ, ᱟᱹᱰᱤ ᱪᱮᱦᱨᱟ ᱵᱩᱡᱷᱟᱹᱜᱼᱟ᱾ ᱥᱤᱫ ᱞᱮᱫ ᱜᱮᱞᱮ ᱱᱚᱰᱮ᱾ ᱟᱨ ᱱᱚᱜᱼᱚᱭ ᱱᱤᱛᱚᱜ ᱞᱮ ᱨᱩᱣᱟᱹᱲ ᱠᱟᱱᱟ, ᱚᱲᱟᱜ ᱞᱮ ᱛᱤᱭᱳᱜ ᱟᱹᱜᱩᱭᱮᱫᱟ᱾ ᱟᱨ ᱢᱤᱫ ᱜᱷᱟᱹᱲᱤᱡ ᱯᱚᱨᱮ ᱠᱷᱟᱱ ᱜᱮ ᱪᱟᱞᱟᱣ ᱠᱟᱛᱮ ᱟᱲᱟᱜ ᱠᱚ ᱵᱟᱪᱷᱟᱣ ᱦᱩᱭᱩᱜᱼᱟ ᱟᱨ ᱦᱤᱥᱟᱹᱵ ᱦᱩᱭᱩᱜᱼᱟ ᱛᱤᱱᱟᱹᱜ ᱜᱟᱱ ᱦᱩᱭ ᱠᱟᱱᱟ᱾ ᱱᱚᱰᱮ ᱟᱯᱮ ᱜᱮ ᱦᱤᱥᱟᱹᱵ ᱯᱮ ᱛᱤᱱᱟᱹᱜ ᱦᱩᱭ ᱠᱟᱱᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾